ᱥᱟᱵᱢᱤᱴ ᱞᱮᱠᱷᱟᱡ ᱜᱟᱛᱮ ᱠᱚ, ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱤᱧᱟᱹᱜ ᱮᱠᱟᱣᱩᱱᱴ ᱨᱮ 95 ᱴᱟᱠᱟ ᱦᱮᱱᱟᱜᱼᱟ, 95 ᱨᱩᱯᱤᱥ ᱦᱮᱱᱟᱜᱼᱟ᱾ ᱥᱟᱱᱟᱢ ᱠᱚ ᱡᱚᱦᱟᱨ ᱜᱟᱛᱮ ᱠᱚ, ᱟᱨ ᱢᱤᱫᱴᱮᱡ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤ ᱯᱮᱴᱤᱮᱢ ᱮᱯ ᱛᱮ ᱟᱵᱚᱣᱟᱜ ᱮᱠᱟᱣᱩᱱᱴ ᱨᱮᱭᱟᱜ ᱵᱮᱞᱮᱱᱥ ᱪᱮᱫ ᱞᱮᱠᱟ ᱵᱚᱱ ᱪᱮᱠ ᱫᱟᱲᱮᱭᱟᱜᱼᱟ᱾ ᱛᱚ ᱜᱟᱛᱮ ᱠᱚ, ᱵᱤᱱᱟᱹ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱤᱱᱟᱹ ᱯᱟᱨᱚᱢ ᱛᱮ ᱧᱮᱞ ᱛᱟᱵᱚᱱ ᱯᱮ᱾ ᱛᱚ ᱡᱟᱹᱥᱛᱤ ᱵᱟᱝ ᱵᱤᱞᱚᱢ ᱠᱟᱛᱮ ᱫᱮᱞᱟ ᱛᱚᱵᱮ ᱵᱚᱱ ᱮᱛᱚᱦᱚᱵ ᱠᱟᱜ ᱜᱮ᱾ ᱜᱟᱛᱮ ᱠᱚ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ, ᱡᱚᱛᱚ ᱠᱷᱚᱡ ᱞᱟᱦᱟᱨᱮ ᱟᱵᱚ ᱯᱮᱴᱤᱮᱢ ᱮᱯ ᱵᱚᱱ ᱠᱷᱩᱞᱟᱹᱣᱟ᱾ ᱯᱮᱴᱤᱮᱢ ᱮᱯ ᱠᱷᱩᱞᱟᱹᱣ ᱠᱟᱛᱮ ᱱᱚᱜᱼᱚᱭ ᱱᱚᱝᱠᱟ ᱯᱮᱴᱤᱮᱢ ᱨᱮᱭᱟᱜ ᱥᱠᱨᱤᱱ ᱦᱤᱡᱩᱜᱼᱟ᱾ ᱛᱚ ᱜᱟᱛᱮ ᱠᱚ, ᱥᱴᱟᱨᱴ ᱞᱟᱦᱟᱨᱮ ᱢᱤᱫᱴᱮᱱ ᱠᱟᱛᱷᱟᱧ ᱞᱟᱹᱭᱟ, ᱡᱩᱫᱤ ᱯᱮᱴᱤᱮᱢ ᱮᱯ ᱵᱟᱵᱚᱱ ᱟᱯᱰᱮᱴ ᱠᱟᱜ ᱠᱷᱟᱡ, ᱯᱞᱮ ᱥᱴᱳᱨ ᱨᱮ ᱥᱮᱱ ᱠᱟᱛᱮ ᱥᱮ ᱮᱯ ᱥᱴᱳᱨ ᱨᱮ ᱥᱮᱱ ᱠᱟᱛᱮ ᱱᱚᱣᱟ ᱞᱟᱦᱟ ᱵᱚᱱ ᱟᱯᱰᱮᱴᱟ, ᱤᱱᱟᱹ ᱵᱟᱫ ᱜᱮ ᱱᱚᱣᱟ ᱵᱷᱤᱰᱤᱭᱳ ᱵᱚᱱ ᱯᱷᱚᱞᱳᱭ ᱢᱟ, ᱟᱨ ᱵᱟᱠᱷᱟᱡ ᱫᱚ ᱚᱥᱩᱵᱤᱫᱷᱟ ᱦᱮᱡ ᱫᱟᱲᱮᱭᱟᱜᱼᱟ᱾ ᱛᱚ ᱜᱟᱛᱮ ᱠᱚ, ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ ᱵᱮᱞᱮᱱᱥ ᱮᱱᱰ ᱦᱤᱥᱴᱨᱤ, ᱱᱚᱰᱮ ᱵᱚᱱ ᱠᱞᱤᱠ ᱠᱮᱫ ᱜᱮ᱾ ᱱᱚᱣᱟ ᱨᱮ ᱠᱞᱤᱠ ᱞᱮᱠᱷᱟᱡ ᱱᱚᱜᱼᱚᱭ ᱱᱚᱰᱮ ᱮᱠᱟᱣᱩᱱᱴ ᱨᱮᱭᱟᱜ ᱞᱤᱥᱴ ᱧᱮᱞᱚᱜᱼᱟ, ᱡᱟᱦᱟᱸ ᱠᱚ ᱮᱠᱟᱣᱩᱱᱴ ᱟᱵᱚ ᱵᱚᱱ ᱮᱰ ᱠᱟᱜᱼᱟ ᱟᱵᱚᱣᱟᱜ ᱱᱚᱣᱟ ᱯᱮᱴᱤᱮᱢ ᱮᱠᱟᱣᱩᱱᱴ ᱨᱮ, ᱢᱟᱱᱮ ᱯᱮᱴᱤᱮᱢ ᱮᱯ ᱨᱮ ᱡᱟᱦᱟᱸ ᱠᱚ ᱮᱠᱟᱣᱩᱱᱴ ᱵᱚᱱ ᱞᱤᱝᱠ ᱠᱟᱫᱟ, ᱚᱱᱟ ᱮᱠᱟᱣᱩᱱᱴ ᱨᱮᱭᱟᱜ ᱞᱤᱥᱴ ᱱᱚᱰᱮ ᱧᱮᱞᱚᱜᱼᱟ᱾ ᱡᱮᱭᱥᱮ ᱠᱤ ᱱᱚᱜᱼᱚᱭ ᱱᱚᱰᱮ ᱯᱨᱚᱛᱷᱚᱢ ᱨᱮ ᱧᱮᱞᱚᱜ ᱠᱟᱱ ᱛᱤᱧᱟᱹ ᱥᱴᱮᱴ ᱵᱮᱝᱠ ᱨᱮᱭᱟᱜ ᱮᱠᱟᱣᱩᱱᱴ, ᱤᱱᱟᱹ ᱵᱟᱫ ᱯᱮᱴᱤᱮᱢ ᱯᱮᱢᱮᱱᱴ ᱵᱮᱝᱠ ᱨᱮᱭᱟᱜ ᱮᱠᱟᱣᱩᱱᱴ, ᱤᱥᱠᱮ ᱵᱟᱫ ᱱᱚᱜᱼᱚᱭ ᱱᱚᱰᱮ ᱮᱭᱟᱨᱴᱮᱞ ᱯᱮᱢᱮᱱᱴ ᱵᱮᱝᱠ ᱨᱮᱭᱟᱜ ᱮᱠᱟᱣᱩᱱᱴ᱾ ᱛᱚ ᱜᱟᱛᱮ ᱠᱚ, ᱱᱤᱛᱚᱜ ᱫᱚ ᱮᱭᱟᱨᱴᱮᱞ ᱯᱮᱢᱮᱱᱴ ᱵᱮᱝᱠ ᱨᱮᱭᱟᱜ ᱵᱮᱞᱮᱱᱥ ᱜᱤᱧ ᱩᱫᱩᱜ ᱵᱚᱱᱟ᱾ ᱛᱚ ᱱᱚᱜᱼᱚᱭ ᱱᱚᱰᱮ ᱪᱮᱠ ᱵᱮᱞᱮᱱᱥ, ᱚᱱᱟᱨᱤᱧ ᱠᱞᱤᱠᱟ᱾ ᱪᱮᱠ ᱵᱮᱞᱮᱱᱥ ᱨᱮ ᱠᱞᱤᱠ ᱞᱮᱠᱷᱟᱡ ᱜᱟᱛᱮ ᱠᱚ, ᱱᱚᱰᱮ UPI ᱯᱤᱱ ᱮ ᱠᱷᱚᱡᱚᱜᱼᱟ᱾ ᱛᱚ UPI ᱯᱤᱱ ᱡᱟᱦᱟᱸ ᱞᱮᱠᱟ ᱜᱤᱧ ᱮᱢᱟ, ᱱᱚᱰᱮ ᱵᱮᱞᱮᱱᱥ ᱧᱮᱞᱚᱜᱼᱟ᱾ ᱛᱚ UPI ᱯᱤᱱ ᱤᱧ ᱮᱢ ᱠᱮᱫᱟ ᱟᱨᱤᱧ ᱥᱟᱵᱢᱤᱴᱟ᱾ ᱥᱟᱵᱢᱤᱴ ᱞᱮᱠᱷᱟᱡ ᱜᱟᱛᱮ ᱠᱚ, ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱤᱧᱟᱹᱜ ᱮᱠᱟᱣᱩᱱᱴ ᱨᱮ 95 ᱴᱟᱠᱟ ᱦᱮᱱᱟᱜᱼᱟ, 95 ᱨᱩᱯᱤᱥ ᱦᱮᱱᱟᱜᱼᱟ᱾ ᱛᱚ ᱜᱟᱛᱮ ᱠᱚ, ᱱᱚᱜᱼᱚᱭ ᱱᱚᱝᱠᱟ ᱱᱚᱣᱟᱴᱟᱜ ᱵᱷᱤᱰᱤᱭᱳ ᱨᱮᱫᱚ ᱵᱚᱱ ᱧᱮᱞ ᱠᱮᱫᱟ ᱠᱤ ᱯᱮᱴᱤᱮᱢ ᱨᱮ ᱱᱚᱜᱼᱚᱭ ᱱᱚᱝᱠᱟ ᱵᱮᱞᱮᱱᱥ ᱵᱚᱱ ᱪᱮᱠ ᱫᱟᱲᱮᱭᱟᱜᱼᱟ᱾ ᱥᱳ ᱟᱥᱟᱧ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱢᱚᱡᱽ ᱯᱮ ᱵᱩᱡᱷᱟᱹᱣ ᱟᱠᱟᱫ ᱛᱟᱵᱚᱱᱟ᱾ ᱟᱨ ᱦᱮᱸ, ᱡᱟᱦᱟᱸᱭ ᱠᱚ ᱜᱟᱛᱮ ᱠᱚ ᱟᱯᱮ ᱯᱷᱳᱱᱯᱮ ᱯᱮ ᱤᱭᱩᱡᱽ ᱮᱫ ᱛᱟᱵᱚᱱᱟ, ᱛᱚ ᱤᱧ ᱞᱟᱦᱟᱣᱟᱜ ᱵᱷᱤᱰᱤᱭᱳ ᱨᱮᱧ ᱞᱟᱹᱭ ᱞᱮᱫᱟ ᱠᱤ ᱟᱵᱚ ᱯᱷᱳᱱᱯᱮ ᱠᱷᱚᱱ ᱟᱵᱚᱣᱟᱜ ᱮᱠᱟᱣᱩᱱᱴ ᱨᱮᱭᱟᱜ ᱵᱮᱞᱮᱱᱥ ᱪᱮᱫ ᱞᱮᱠᱟ ᱵᱚᱱ ᱪᱮᱠ ᱛᱟᱵᱚᱱᱟ᱾ ᱛᱚ ᱜᱟᱛᱮ ᱠᱚ, ᱱᱚᱜᱼᱚᱭ ᱱᱚᱰᱮ ᱥᱠᱨᱤᱱ ᱨᱮ ᱦᱤᱡᱩᱜ ᱠᱟᱱ ᱱᱚᱣᱟ ᱵᱷᱤᱰᱤᱭᱳ ᱨᱮ ᱠᱞᱤᱠ ᱠᱟᱛᱮ ᱯᱮ ᱧᱮᱞ ᱫᱟᱲᱮᱭᱟᱜ ᱛᱟᱵᱚᱱᱟ ᱠᱤ ᱟᱵᱚᱣᱟᱜ ᱮᱠᱟᱣᱩᱱᱴ ᱨᱮᱭᱟᱜ ᱵᱮᱞᱮᱱᱥ ᱯᱷᱳᱱᱯᱮ ᱮᱯ ᱛᱮ ᱪᱮᱫ ᱞᱮᱠᱟ ᱵᱚᱱ ᱪᱮᱠ ᱛᱟᱵᱚᱱᱟ᱾ ᱛᱚ ᱜᱟᱛᱮ ᱠᱚ, ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱟᱨᱦᱚᱸ ᱱᱚᱝᱠᱟᱱᱟᱜ ᱵᱷᱤᱰᱤᱭᱳ ᱧᱮᱞ ᱞᱟᱹᱜᱤᱫ ᱱᱚᱣᱟ ᱪᱮᱱᱮᱞ ᱱᱤᱦᱟᱹᱛ ᱵᱚᱱ ᱥᱟᱵᱥᱠᱨᱟᱭᱤᱵ ᱛᱟᱵᱚᱱᱟ᱾ ᱡᱚᱦᱟᱨ ᱜᱮ᱾